ᱡᱚᱦᱟᱨ ᱜᱮ, ᱥᱟᱹᱜᱩᱱ ᱫᱟᱨᱟᱢ ᱤᱧᱟᱹᱜ ᱭᱩᱴᱩᱵᱽ ᱪᱮᱱᱮᱞ ᱛᱮ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱜᱮ ᱢᱮᱱᱟᱜ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱛᱚ ᱱᱤᱛᱚᱜ ᱥᱮᱛᱟᱜ ᱥᱮᱛᱟᱜ ᱱᱚᱣᱟ ᱡᱚᱢ ᱦᱩᱭᱩᱜ ᱠᱟᱱᱟ, ᱤᱰᱞᱤ ᱡᱚᱢ ᱦᱩᱭᱩᱜ ᱠᱟᱱᱟ᱾ ᱟᱨ ᱩᱱᱤ ᱢᱳᱵᱟᱭᱤᱞ ᱨᱮ ᱪᱷᱩᱴᱟᱹᱣ ᱠᱟᱱᱟᱭ᱾ ᱟᱨ ᱵᱟᱹᱵᱩ ᱧᱮᱞᱮᱭᱟ ᱯᱮ, ᱵᱟᱹᱵᱩ ᱚᱠᱟ ᱥᱮᱫ ᱨᱮ ᱪᱤᱠᱟᱹᱭᱮᱫᱟᱭ, ᱩᱫᱩᱜ ᱟᱯᱮ ᱠᱟᱹᱱᱟᱹᱧ᱾ ᱵᱟᱹᱵᱩ ᱚᱱᱛᱮ ᱨᱮ ᱢᱮᱱᱟᱭᱟ᱾ ᱵᱟᱹᱵᱩ, ᱵᱮᱴᱟ ᱨᱮ, ᱮᱭᱴᱟ ᱡᱷᱤᱨᱤ ᱨᱮ ᱡᱟᱯᱟᱜ ᱟᱠᱟᱱᱟᱭ᱾ ᱵᱟᱡᱟᱣ ᱮᱱᱟᱭ ᱦᱟᱸᱜ, ᱵᱟᱡᱟᱣ ᱮᱱᱟᱭ ᱦᱟᱸᱜ᱾ ᱱᱚᱜᱼᱚ ᱱᱚᱰᱮ ᱵᱟᱹᱵᱩ ᱠᱷᱮᱞ ᱞᱮᱫᱟᱭ ᱟᱨ ᱪᱮᱫ ᱪᱚᱭ ᱥᱟᱵ ᱞᱮᱫ ᱛᱟᱦᱮᱸᱫ, ᱚᱱᱟᱧ ᱜᱤᱰᱤ ᱠᱮᱫ ᱛᱟᱭᱟ᱾ ᱧᱮᱞᱮᱯᱮ, ᱫᱩᱥᱴᱩᱢᱤ ᱧᱮᱞ ᱛᱟᱭ ᱯᱮ, ᱫᱩᱥᱴᱩᱢᱤ᱾ ᱤᱧ ᱦᱚᱸ ᱥᱟᱵᱤᱧ ᱠᱟᱱᱟᱭ᱾ ᱟᱨ ᱡᱷᱩᱲᱤ ᱢᱤᱫ ᱛᱤ ᱛᱮ, ᱤᱧ ᱢᱤᱫ ᱛᱤ ᱛᱮ᱾ ᱩᱱᱤ ᱢᱮᱢᱮ, ᱩᱱᱤ ᱢᱮᱢᱮ᱾ ᱡᱚᱢ ᱵᱟᱲᱟ ᱦᱩᱭ, ᱟᱨ ᱚᱱᱛᱮ ᱨᱮ ᱧᱮᱞᱮ ᱯᱮ, ᱵᱟᱹᱵᱩ ᱫᱚᱭ ᱠᱷᱮᱞᱮᱜᱼᱟ, ᱢᱳᱵᱟᱭᱤᱞ ᱮ ᱧᱮᱞ ᱧᱟᱢ ᱠᱟᱫᱟ᱾ ᱚᱱᱟ ᱪᱤᱠᱟᱹ ᱦᱤᱡᱩᱜ ᱠᱟᱱᱟ ᱤᱧ ᱥᱮᱫ, ᱟᱞᱚᱭ ᱦᱤᱡᱩᱜ᱾ ᱦᱟᱯᱮ ᱢᱟᱢᱚ ᱦᱚᱦᱚᱣᱟᱭ ᱜᱤᱧ, ᱦᱮᱸ᱾ ᱥᱚᱧᱡᱚᱭ! ᱥᱚᱧᱡᱚᱭ! ᱫᱮ, ᱟᱡ ᱵᱷᱤᱰᱤᱭᱳ ᱵᱮᱱᱟᱣ ᱮᱫᱟᱭ᱾ ᱵᱟᱹᱵᱩ ᱯᱮ, ᱵᱟᱹᱵᱩ ᱵᱷᱤᱰᱤᱭᱳ ᱵᱮᱱᱟᱣ ᱮᱫᱟᱭ᱾ ᱵᱟᱹᱵᱩ ᱵᱷᱤᱰᱤᱭᱳ ᱵᱮᱱᱟᱣ ᱮᱫᱟᱭ᱾ ᱛᱮᱨᱟᱱ, ᱵᱟᱹᱵᱩ ᱵᱷᱤᱰᱤᱭᱳ ᱵᱮᱱᱟᱣ ᱮᱫᱟᱭ᱾ ᱚᱠᱟ ᱥᱮᱫ, ᱚᱠᱟ ᱥᱮᱫ ᱪᱟᱞᱟᱜ ᱞᱟᱹᱜᱤᱫ? ᱪᱮᱫ ᱞᱮᱠᱟᱭ ᱨᱟᱪᱟᱜᱚᱜ ᱠᱟᱱᱟ? ᱢᱟᱥᱮ, ᱢᱟᱥᱮ᱾ ᱩᱱᱤ ᱧᱮᱞᱮ ᱯᱮ, ᱵᱟᱭ ᱠᱟᱹᱢᱤ ᱦᱚᱪᱚᱣᱟᱜ ᱠᱟᱱᱟ᱾ ᱚᱠᱟᱛᱮ ᱛᱟᱵ ᱞᱮᱱᱟ? ᱚᱡᱽᱞᱟᱛ ᱜᱤᱫᱽᱨᱟᱹ, ᱚᱡᱽᱞᱟᱛ ᱜᱤᱫᱽᱨᱟᱹ, ᱧᱮᱞᱮ ᱯᱮ, ᱚᱡᱽᱞᱟᱛ ᱜᱤᱫᱽᱨᱟᱹ, ᱚᱡᱽᱞᱟᱛ ᱜᱤᱫᱽᱨᱟᱹ, ᱧᱮᱞᱮ ᱯᱮ, ᱚᱡᱽᱞᱟᱛ ᱜᱤᱫᱽᱨᱟᱹ᱾ ᱫᱩᱥᱴᱩᱢᱤ ᱨᱮ᱾ ᱟᱨ ᱯᱷᱟᱴᱟᱯᱷᱟᱴ, ᱯᱷᱟᱴᱟᱯᱷᱟᱴ ᱪᱷᱟᱸᱴ ᱟᱹᱜᱩ ᱠᱟᱜᱼᱟ᱾ ᱛᱚ ᱪᱷᱟᱸᱴ ᱥᱟᱯᱷᱟ ᱦᱩᱭᱩᱜ ᱠᱟᱱᱟ᱾ ᱛᱚ ᱠᱷᱟᱞᱯᱳᱥ ᱟᱨ ᱪᱷᱟᱸᱴ ᱛᱮᱦᱮᱧ ᱫᱚ ᱩᱛᱩᱭᱟᱞᱮ᱾ ᱟᱞᱮ ᱫᱚ ᱱᱚᱣᱟ ᱠᱚᱞᱮ ᱡᱚᱢ ᱜᱮᱭᱟ᱾ ᱤᱧᱟᱹᱜ ᱡᱤᱞ ᱠᱚᱢᱯᱞᱤᱴ ᱠᱟᱱ ᱛᱤᱧᱟᱹ ᱦᱚᱸᱜᱼᱚᱭ᱾ ᱪᱮᱫ ᱠᱚ ᱞᱟᱹᱭᱟ ᱠᱚ ᱪᱷᱟᱴ ᱟᱨ ᱠᱷᱟᱨᱯᱳᱥ᱾ ᱟᱨ ᱵᱟᱹᱵᱩ, ᱵᱟᱹᱵᱩ ᱱᱚᱛᱮ ᱨᱮ ᱢᱮᱱᱟᱭᱟ, ᱵᱟᱹᱵᱩ ᱱᱚᱛᱮ ᱨᱮ ᱢᱮᱱᱟᱭᱟ᱾ ᱛᱚ ᱤᱧ ᱱᱚᱣᱟᱧ ᱫᱚᱦᱚ ᱦᱚᱴᱚ ᱠᱟᱜ ᱜᱮ, ᱟᱨ ᱚᱱᱛᱮ ᱠᱚ ᱦᱳᱭ ᱚᱱᱛᱮᱧ ᱪᱟᱞᱟᱣ ᱞᱮᱱ ᱜᱮ, ᱛᱟᱨᱯᱚᱨᱮ ᱵᱟᱫ ᱵᱟᱹᱠᱤ ᱠᱟᱹᱢᱤ ᱠᱚᱧ ᱫᱮᱠᱷᱟᱣ ᱟᱯᱮ ᱠᱟᱱᱟ᱾ ᱦᱮᱞᱳ ᱯᱷᱨᱮᱱᱰᱥ, ᱱᱤᱛᱚᱜ ᱛᱤᱠᱤᱱ ᱠᱟᱱᱟ, ᱛᱤᱠᱤᱱ ᱵᱟᱝ, ᱛᱟᱨᱟᱥᱤᱧ ᱠᱟᱱᱟ᱾ ᱛᱟᱨᱟᱥᱤᱧ ᱠᱟᱱᱟ ᱟᱨ ᱱᱚᱛᱮ ᱵᱟᱹᱵᱩ ᱚᱱᱛᱮ ᱨᱮ ᱠᱷᱮᱞᱳᱭ ᱫᱟᱭ, ᱠᱚᱭᱚᱜ ᱜᱚᱫ ᱠᱮᱫ᱾ ᱟᱨ ᱤᱧ ᱚᱱᱛᱮᱧ ᱪᱟᱞᱟᱜ ᱞᱟᱹᱜᱤᱫᱼᱟ, ᱛᱚ ᱡᱩᱛᱟᱹᱧ ᱦᱚᱨᱚᱜ ᱞᱮᱜᱮ ᱢᱟᱲᱟᱝ, ᱵᱟᱠᱷᱟᱱ ᱫᱚᱢᱮ᱾ ᱱᱚᱜᱼᱚ ᱱᱚᱣᱟ ᱠᱟᱪᱨᱟ ᱠᱚ ᱥᱟᱯᱷᱟᱭ ᱦᱩᱭᱩᱜ ᱛᱤᱧᱟᱹ ᱱᱤᱛᱚᱜ᱾ ᱱᱚᱛᱮ ᱟᱨ ᱤᱧ ᱟᱭᱳ ᱚᱱᱮ ᱚᱱᱛᱮ ᱨᱮ ᱢᱮᱱᱟᱭᱟ, ᱡᱷᱟᱹᱱᱴᱤ ᱢᱟᱜ ᱮᱫᱟᱭ ᱩᱱᱤ ᱛᱟᱨᱟ᱾ ᱩᱱᱤ ᱛᱟᱨᱟ ᱢᱮᱨᱚᱢ ᱚᱱᱛᱮ ᱨᱮ᱾ ᱟᱨ ᱟᱹᱰᱤ ᱥᱚᱠᱛᱚ ᱤᱧ ᱫᱚ ᱱᱚᱰᱮ ᱠᱟᱹᱢᱤ ᱦᱮᱡ ᱟᱠᱟᱱᱟ᱾ ᱱᱚᱣᱟ ᱥᱟᱯᱷᱟᱭ ᱞᱟᱹᱜᱤᱫᱼᱟ, ᱛᱚ ᱱᱚᱝᱨᱟ ᱠᱟᱱᱟ ᱥᱚᱠᱛᱚ, ᱛᱚ ᱚᱱᱟ ᱠᱷᱟᱹᱛᱤᱨ ᱜᱮ ᱱᱚᱰᱮ ᱢᱟᱹᱨᱤᱪ ᱫᱟᱨᱮ ᱢᱮᱱᱟᱜᱼᱟ, ᱟᱹᱰᱤ ᱥᱟᱯᱷᱟᱭ ᱫᱟ᱾ ᱟᱨ ᱵᱟᱹᱵᱩ ᱟᱹᱜᱩ ᱠᱮᱫᱮᱭᱟᱹᱧ ᱟᱨ ᱱᱤᱛᱚᱜ ᱞᱤᱧ ᱥᱟᱯᱷᱟᱭ ᱞᱟᱹᱜᱤᱫᱼᱟ᱾ ᱟᱨ ᱧᱮᱞᱮ ᱯᱮ, ᱠᱮᱢᱮᱨᱟ ᱥᱮᱫ ᱜᱮ ᱠᱚᱭᱚᱜ ᱮᱫᱟᱭ ᱵᱮᱴᱟ ᱫᱚ, ᱠᱷᱟᱹᱞᱤ ᱠᱮᱢᱮᱨᱟ ᱟᱨ ᱠᱮᱢᱮᱨᱟ᱾ ᱟᱨ ᱱᱚᱰᱮ ᱪᱮᱫ ᱵᱚᱴᱚᱞ ᱠᱚ ᱢᱮᱱᱟᱜᱼᱟ, ᱡᱷᱚᱛᱚ ᱚᱱᱛᱮ ᱨᱮ ᱥᱟᱭᱤᱰ ᱫᱟᱞᱤᱧ, ᱛᱟᱠᱤ ᱡᱟᱭᱜᱟ ᱠᱷᱟᱹᱞᱤᱜ ᱢᱟ᱾ ᱟᱨ ᱚᱸᱰᱮ ᱵᱟᱨᱭᱟ ᱜᱟᱱ ᱢᱟᱹᱨᱤᱪ ᱫᱟᱨᱮ ᱢᱮᱱᱟᱜᱼᱟ, ᱚᱱᱟ ᱛᱤᱱᱟᱹᱜ ᱡᱷᱤᱡ ᱧᱮᱞᱚᱜ ᱠᱟᱱᱟ᱾ ᱚᱱᱟ ᱠᱚ ᱥᱟᱭᱤᱰ ᱦᱩᱭᱩᱜ ᱠᱟᱱᱟ, ᱚᱱᱟ ᱰᱟᱵᱞᱟ ᱠᱚ᱾ ᱩᱱᱤ ᱦᱚᱵᱚᱨ ᱦᱚᱵᱚᱨ ᱛᱮᱜᱮ ᱠᱚᱨᱟᱣ ᱮᱫᱟᱹᱧ᱾ ᱫᱩᱥᱴᱩ ᱵᱟᱭ ᱚᱪᱚᱜᱼᱟ᱾ ᱟᱨ ᱛᱤᱱᱟᱹᱜ ᱫᱩᱥᱴᱩ ᱠᱟᱱᱟᱭ, ᱟᱯᱮ ᱵᱟᱯᱮ ᱵᱟᱲᱟᱭᱟ᱾ ᱟᱨ ᱨᱟᱵᱩᱲ ᱠᱟᱱᱟᱭ ᱱᱤᱛᱚᱜ ᱵᱷᱚᱭᱮᱥ ᱮᱰ ᱥᱚᱢᱚᱭ᱾ ᱟᱨ ᱫᱟᱞᱤᱧ ᱠᱟᱱᱟᱭ ᱥᱚᱠᱛᱚ, ᱵᱟᱭ ᱮᱰ ᱦᱚᱪᱚᱧ ᱠᱟᱱᱟ᱾ ᱦᱳᱭ ᱫᱟᱭ, ᱦᱳᱭ ᱫᱟᱭ᱾ ᱤᱧ ᱪᱟᱞᱟᱜ ᱠᱟᱹᱱᱟᱹᱧ ᱤᱧ ᱟᱭᱳ ᱴᱷᱮᱱ, ᱟᱨ ᱛᱤᱱᱟᱹᱜ ᱡᱷᱚᱯ ᱡᱚᱝᱜᱚᱞ ᱧᱮᱞ ᱛᱟᱵᱚᱱ ᱯᱮ ᱥᱚᱠᱛᱚ᱾ ᱛᱚ ᱚᱱᱟ ᱠᱚ ᱥᱟᱯᱷᱟ ᱦᱩᱭᱩᱜᱼᱟ᱾ ᱟᱨ ᱤᱧ ᱟᱭᱳ ᱪᱮᱫ ᱞᱟᱹᱜᱤᱫ ᱦᱚᱦᱚᱭᱮᱫᱟᱭ? ᱪᱮᱫ? ᱟᱭᱳ, ᱩᱱᱟᱹᱜ ᱞᱟᱴᱟ ᱨᱮ, ᱩᱱᱟᱹᱜ ᱞᱟᱴᱟ ᱨᱮ ᱵᱚᱞᱚ ᱦᱚᱪᱚ ᱞᱮᱱ ᱜᱮ᱾ ᱦᱚᱸᱜᱼᱚᱭ ᱧᱮᱞ ᱯᱮ ᱞᱟᱴᱟ, ᱩᱱᱟᱹᱜ ᱞᱟᱴᱟ, ᱩᱱᱟᱹᱜ ᱞᱟᱴᱟ ᱨᱮ ᱤᱧᱤᱧ ᱵᱚᱞᱚᱱᱟ? ᱚᱱᱮ ᱚᱱᱠᱟ ᱛᱤᱱᱟᱹᱜ ᱫᱷᱟᱨᱮ ᱫᱷᱟᱨᱮ ᱛᱮ ᱵᱚᱦᱚᱜ ᱦᱟᱹᱥᱩᱧ ᱠᱟᱱᱟ᱾ ᱧᱮᱞ ᱫᱟᱯᱮ ᱛᱤᱱᱟᱹᱜ ᱞᱟᱴᱟ ᱨᱤᱧ ᱵᱚᱞᱚ ᱟᱠᱟᱱᱟ᱾ ᱱᱚᱜᱼᱚᱭ᱾ ᱟᱨ ᱛᱟᱭᱚᱢ ᱥᱮᱫ ᱛᱮ ᱚᱲᱟᱜ᱾ ᱟᱨ ᱱᱚᱜᱼᱚᱭ ᱱᱚᱰᱮ ᱤᱧ ᱟᱭᱳ ᱱᱚᱜᱼᱚᱭ ᱱᱚᱰᱮ ᱪᱮᱫ ᱡᱷᱟᱹᱱᱴᱤ ᱠᱚ ᱚᱠᱟᱨᱤᱧ ᱛᱟᱵᱟ? ᱱᱚᱰᱮ, ᱚᱸᱰᱮ ᱵᱟᱹᱧ ᱛᱟᱵ ᱫᱟᱲᱮᱭᱟᱜ ᱠᱟᱱ ᱛᱮᱜᱮ ᱛᱤᱧ᱾ ᱦᱩᱭ ᱠᱟᱱᱟ᱾ ᱟᱨ ᱢᱤᱫᱴᱟᱝ᱾ ᱞᱮᱸᱜᱟ ᱩᱱᱤ ᱪᱮᱫᱠᱟ ᱚᱱᱮ ᱚᱸᱰᱮ ᱛᱟᱵ ᱮᱫᱟᱭ᱾ ᱛᱚ ᱛᱚᱞ ᱦᱩᱭᱩᱜ ᱠᱟᱱᱟ᱾ ᱧᱮᱞ ᱛᱟᱵᱚᱱ ᱯᱮ᱾ ᱟᱨ ᱟᱹᱰᱤ ᱥᱚᱠᱛᱚ ᱛᱮᱦᱮᱧ ᱫᱚ ᱵᱚᱦᱚᱜ ᱦᱟᱹᱥᱩ ᱠᱟᱱᱟ, ᱮᱱᱛᱮ ᱨᱮᱦᱚᱸᱧ ᱠᱟᱹᱢᱤ᱾ ᱟᱨ ᱚᱱᱮ ᱚᱱᱟ ᱠᱚᱧ ᱥᱟᱯᱷᱟᱭ ᱞᱟᱹᱜᱤᱫ ᱤᱧᱟᱹᱜ ᱯᱟᱞᱤ ᱫᱚ, ᱯᱟᱞᱟ ᱫᱚ᱾ ᱵᱚᱦᱚᱜ ᱦᱟᱹᱥᱩ, ᱡᱟᱦᱟᱱ ᱦᱟᱹᱥᱩ, ᱵᱚᱦᱚᱜ ᱦᱟᱹᱥᱩ, ᱨᱩᱣᱟᱹ, ᱡᱟᱦᱟᱱ ᱠᱚᱨᱟᱣ ᱫᱚ ᱦᱩᱭᱩᱜ ᱜᱮᱭᱟ᱾ ᱧᱮᱞᱮ ᱯᱮ, ᱟᱞᱮ ᱵᱟᱹᱵᱩ ᱵᱞᱚᱜᱤᱝ ᱠᱚᱨᱟᱣ ᱫᱟᱭ᱾ ᱞᱚᱞ ᱢᱮ ᱢᱟ, ᱵᱞᱚᱜᱤᱝ ᱞᱟᱹᱜᱤᱫ ᱫᱚ᱾ ᱢᱟᱥᱩᱱᱟ ᱨᱚᱲ ᱢᱮ᱾ ᱛᱚ ᱢᱚᱪᱟ ᱯᱷᱩᱞᱟᱹᱣ ᱟᱠᱟᱫ ᱛᱟᱭᱟ᱾ ᱢᱟ, ᱦᱚᱸ᱾ ᱵᱞᱚᱜᱤᱝ ᱞᱟᱹᱜᱤᱫ ᱫᱚᱢ ᱨᱮᱡᱤᱧ ᱠᱟᱱᱟ, ᱢᱟ᱾ ᱵᱞᱚᱜᱤᱝ ᱢᱮ᱾ ᱨᱚᱲ ᱛᱟᱞᱟᱝ᱾ ᱢᱟᱹᱭ ᱱᱟᱦᱟᱜ ᱡᱟᱢᱟ ᱧᱩᱨ ᱞᱮᱱᱟ, ᱛᱚᱠᱷᱚᱱ ᱦᱟᱞᱟᱝ ᱟᱹᱜᱩ ᱠᱟᱜᱼᱟ᱾ ᱞᱚᱞ ᱟᱠᱚ ᱢᱮ ᱵᱷᱟᱜᱮ ᱴᱷᱤᱠ᱾ ᱢᱟᱴᱟ᱾ ᱚᱱᱠᱟ ᱞᱚᱞ᱾ ᱦᱮᱸ ᱵᱮᱴᱟ᱾ ᱨᱚᱲ ᱟᱯᱮ ᱠᱟᱱᱟᱭ ᱵᱮᱴᱟ᱾ ᱞᱟᱹᱭᱫᱟᱭ, ᱞᱟᱭᱤᱠ, ᱥᱮᱭᱟᱨ, ᱥᱟᱵᱥᱠᱨᱟᱭᱤᱵ ᱠᱟᱜ ᱛᱟᱵᱚᱱ ᱯᱮ᱾ ᱵᱟ, ᱟᱨ ᱠᱚᱢᱮᱱᱴ ᱠᱟᱜ ᱛᱟᱵᱚᱱ ᱯᱮ, ᱯᱭᱟᱨᱟ ᱥᱟ, ᱪᱷᱳᱴᱟ ᱥᱟ, ᱢᱩᱱᱱᱩ ᱥᱟ, ᱪᱮᱠᱟ ᱧᱮᱞᱚᱜ ᱠᱟᱹᱱᱟᱹᱧ, ᱠᱚᱢᱮᱱᱴ ᱠᱟᱛᱮ ᱞᱟᱹᱭ ᱛᱟᱵᱚᱱ ᱯᱮ᱾ ᱞᱟᱹᱭ ᱢᱮ᱾ ᱤᱧ ᱵᱞᱚᱜᱤᱝ ᱤᱫᱤᱧ᱾ ᱮᱱᱟ ᱠᱷᱚᱱ ᱟᱨ ᱨᱮᱨᱮᱡ ᱠᱟᱱᱟᱭ, ᱵᱟᱹᱜᱤ ᱦᱚᱴᱚᱣᱟᱭ ᱠᱷᱟᱱ ᱨᱟᱜᱮᱫᱟᱭ᱾